ᱪᱤᱠᱟᱹᱭᱮᱱᱟ ᱯᱮᱲᱟ ᱫᱟᱫᱟ? ᱟᱫᱚ ᱚᱠᱟ ᱥᱮᱱ ᱱᱚᱛᱮ ᱫᱚ ᱩᱱᱟᱹᱜ ᱨᱮᱞ ᱜᱟᱹᱰᱤ ᱞᱮᱠᱟ ᱫᱚᱢ ᱛᱟᱲᱟᱢ ᱤᱫᱤᱭᱮᱫᱼᱟ? ᱪᱮᱫ ᱠᱷᱟᱹᱛᱤᱨ ᱵᱟ? ᱦᱳᱭ᱾ ᱤᱧ ᱫᱚ ᱫᱚᱠᱟᱱ ᱥᱮᱱᱤᱧ ᱪᱟᱞᱟᱣ ᱞᱮᱱᱟ, ᱚᱲᱟᱜ ᱤᱧ ᱨᱩᱣᱟᱹᱲ ᱠᱟᱱᱟ᱾ ᱚᱲᱟᱜ? ᱦᱳᱭ᱾ ᱦᱮᱸ? ᱦᱳᱭ᱾ ᱱᱚᱣᱟ ᱮᱨᱤᱭᱟ ᱨᱮᱢᱟ ᱵᱟᱹᱧ ᱧᱮᱞ ᱵᱟᱲᱟ ᱟᱠᱟᱫ ᱵᱤᱱᱟ᱾ ᱚᱠᱟ ᱨᱮ ᱛᱟᱯᱮ ᱚᱲᱟᱜ ᱫᱚ? ᱟᱞᱮ ᱚᱲᱟᱜ ᱫᱚ ᱱᱚᱰᱮ ᱫᱚ ᱵᱟᱝᱟ, ᱤᱧ ᱫᱚ ᱯᱮᱲᱟ ᱦᱤᱨᱤᱧ ᱦᱮᱡ ᱟᱠᱟᱱᱟ᱾ ᱚ᱾ ᱦᱟᱱᱟ ᱴᱚᱞᱟ᱾ ᱚᱱᱟ ᱠᱟᱛᱷᱟ ᱞᱟᱹᱭ, ᱯᱮᱲᱟ ᱦᱤᱨᱤ? ᱦᱳᱭ᱾ ᱟᱫᱚ ᱠᱟᱛᱷᱟ ᱫᱚ ᱦᱩᱭᱩᱜ ᱠᱟᱱᱟ, ᱪᱤᱱᱦᱟᱹᱯ ᱪᱤᱱᱦᱟᱹᱯ ᱤᱧ ᱵᱩᱡᱷᱟᱹᱣ ᱠᱮᱜᱼᱟ᱾ ᱤᱧ? ᱤᱧ ᱫᱚ ᱚᱠᱟᱨᱮ ᱵᱤᱱ ᱪᱤᱱᱦᱟᱹᱯ ᱟᱠᱟᱫᱤᱧᱟ? ᱯᱟᱴᱟᱵᱤᱸᱫᱷᱟᱹ᱾ ᱚᱦᱚ, ᱯᱟᱴᱟᱵᱤᱸᱫᱷᱟᱹ᱾ ᱯᱟᱴᱟᱵᱤᱸᱫᱷᱟᱹ᱾ ᱥᱩᱠᱨᱤ ᱡᱤᱞ ᱫᱚᱠᱟᱱᱤᱧ ᱤᱫᱤ ᱞᱮᱜᱼᱟ᱾ ᱥᱟᱹᱨᱤ? ᱚᱸᱰᱮ ᱜᱮᱞᱮ ᱡᱚᱢ ᱞᱮᱜᱼᱟ ᱟᱞᱮ ᱢᱟ᱾ ᱦᱳᱭ, ᱦᱳᱭ, ᱛᱚᱵᱮ ᱤᱱ ᱦᱤᱞᱳᱜ ᱜᱮ ᱚᱱᱮ ᱡᱮ ᱤᱧᱤᱧ ᱫᱟᱢ ᱞᱮᱜᱼᱟ ᱛᱤᱱᱟᱹᱜ? 40 ᱴᱟᱠᱟᱧ ᱫᱟᱢ ᱞᱮᱜᱼᱟ᱾ ᱦᱳᱭ᱾ 40 ᱴᱟᱠᱟ ᱵᱟᱯᱮ ᱮᱢ ᱞᱮᱱᱛᱮ ᱞᱟᱹᱭᱮᱜᱼᱟ ᱯᱮ 30 ᱴᱟᱠᱟ ᱛᱮ ᱨᱮᱵᱮᱱ ᱠᱚᱜ ᱢᱮ᱾ ᱟᱨ ᱪᱮᱛᱟ 10 ᱴᱟᱠᱟ ᱠᱚᱢ ᱦᱚᱸ ᱵᱟᱵᱤᱱ ᱫᱟᱲᱮᱭᱟᱜᱼᱟ᱾ ᱦᱳᱭ, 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 ᱟᱫᱚ ᱟᱯᱮ ᱠᱚ ᱠᱷᱟᱹᱛᱤᱨ ᱜᱤᱧ ᱠᱚᱢ ᱜᱚᱫ ᱱᱟ᱾ ᱢᱟᱱᱮ ᱥᱩᱠᱨᱤ ᱡᱤᱞ ᱠᱚᱥᱟᱣ ᱠᱟᱛᱮ ᱤᱧ ᱟᱹᱠᱷᱨᱤᱧᱮᱫ ᱛᱟᱦᱮᱸᱫ᱾ ᱦᱮᱸ᱾ ᱟᱨᱦᱚᱸ ᱵᱟᱨ ᱠᱩᱴᱤ ᱵᱟᱹᱲᱛᱤᱧ ᱮᱢᱟᱫ ᱯᱮ ᱛᱟᱦᱮᱸᱫ᱾ ᱟᱹᱰᱤ ᱥᱤᱵᱤᱞ ᱠᱟᱱ ᱛᱟᱦᱮᱸᱫᱚᱜᱼᱟ᱾ ᱟᱹᱰᱤ ᱥᱤᱵᱤᱞ ᱥᱮ? ᱟᱫᱚ ᱦᱳᱭ, ᱚᱱᱟ ᱧᱮᱯᱮᱞ᱾ ᱦᱟᱱᱮ ᱡᱮ ᱯᱟᱴᱟᱵᱤᱸᱫᱷᱟᱹ᱾ ᱯᱩᱨᱟᱹ ᱫᱚᱵᱤᱱ ᱩᱭᱦᱟᱹᱨ ᱠᱟᱜ ᱛᱤᱧᱟ᱾ 26 ᱛᱟᱹᱨᱤᱠᱷ, ᱚᱠᱴᱳᱵᱚᱨ 26 ᱛᱟᱹᱨᱤᱠᱷ᱾ ᱟᱨ ᱚᱱᱟ ᱯᱚᱞᱚᱢᱮᱱᱟ, ᱟᱨ ᱱᱚᱜᱼᱚᱭ ᱦᱟᱸᱜ ᱛᱮᱦᱮᱧ ᱥᱮᱴᱮᱨᱮᱱ ᱜᱮᱭᱟ ᱦᱟᱸᱜ, ᱱᱟᱦᱟᱜ ᱥᱚᱦᱨᱟᱭ ᱠᱚ ᱥᱮᱴᱮᱨᱮᱱ ᱜᱮᱭᱟ ᱦᱟᱸᱜ᱾ ᱛᱮᱦᱮᱧ ᱩᱛᱟᱹᱨ ᱧᱮᱞ, ᱦᱳᱭ᱾ ᱟᱫᱚ ᱡᱚᱠᱷᱚᱱᱤᱧ ᱧᱮᱞ ᱧᱟᱢ ᱠᱮᱫ ᱵᱤᱱᱟ, ᱯᱩᱨᱟᱹ ᱡᱟᱠ ᱢᱟᱨᱮ ᱢᱮᱫ ᱨᱮ ᱚᱱᱟ ᱞᱮᱱᱥ ᱵᱷᱤᱛᱤᱨ ᱨᱮ ᱯᱩᱨᱟᱹ ᱥᱮᱵ ᱠᱟᱛᱮᱫ ᱵᱤᱱ ᱛᱟᱦᱮᱸ ᱠᱟᱱᱟ, ᱵᱩᱡᱷᱟᱹᱣ ᱥᱮ? ᱟᱪᱪᱷᱟ᱾ ᱟᱫᱚ ᱚᱱᱟ ᱠᱷᱟᱹᱛᱤᱨ ᱯᱩᱨᱟᱹ ᱪᱤᱱᱦᱟᱹᱯ ᱞᱮᱠᱟᱧ ᱵᱩᱡᱷᱟᱹᱣ ᱩᱛᱟᱹᱨ ᱠᱮᱜᱼᱟ, ᱪᱤᱱᱦᱟᱹᱯᱮᱫ ᱠᱟᱱ ᱜᱮᱭᱟ ᱵᱤᱱ᱾ ᱟᱫᱚᱧ ᱨᱚᱯᱚᱲ ᱩᱛᱟᱹᱨᱟ, ᱯᱟᱞᱮ ᱠᱷᱟᱨᱟᱯ ᱵᱤᱱ ᱢᱚᱱᱮ ᱠᱮᱫᱟ᱾ ᱵᱟᱝᱟ, ᱵᱟᱝᱟ, ᱪᱮᱫ ᱠᱷᱟᱨᱟᱯ ᱠᱟᱛᱷᱟ ᱵᱟᱹᱞᱤᱧ ᱢᱚᱱᱮ᱾ ᱠᱷᱟᱨᱟᱯ ᱞᱟᱹᱭ ᱨᱮᱱᱟᱜ ᱫᱚ ᱪᱮᱫ ᱦᱚᱸ ᱵᱟᱝ᱾ ᱟᱪᱪᱷᱟ ᱯᱮᱲᱟ ᱫᱟᱫᱟ, ᱟᱨ ᱪᱮᱫ ᱠᱚ ᱞᱟᱹᱭ ᱨᱮᱱᱟᱜ ᱢᱮᱱᱟᱜᱼᱟ ᱥᱮ ᱵᱟᱝᱟ? ᱪᱮᱫᱟᱜ ᱛᱮ? ᱚᱲᱟᱜ ᱨᱮᱠᱚ ᱯᱟᱱᱛᱮ ᱞᱤᱧᱟ ᱦᱟᱸᱜ᱾ ᱚ, ᱤᱧᱤᱧ ᱵᱷᱟᱹᱵᱤᱜᱼᱟ ᱞᱩᱛᱩᱨ ᱠᱟᱹᱞᱤᱧ ᱛᱟᱹᱵᱤᱱᱟ᱾ ᱵᱟᱝᱟ, ᱠᱟᱹᱞᱤ ᱠᱚᱫᱚ ᱵᱟᱝᱟ᱾ ᱟᱸᱡᱚᱢ ᱫᱚ ᱥᱟᱱᱟᱭᱮᱫ ᱵᱤᱱ ᱜᱮᱭᱟ᱾ ᱦᱳᱭ᱾ ᱚᱠᱛᱚ ᱵᱟᱹᱱᱩᱜ ᱠᱟᱜᱼᱟ᱾ ᱵᱟᱹᱱᱩᱜ ᱠᱟᱜᱼᱟ᱾ ᱚᱠᱛᱚ ᱯᱚᱞᱚᱢ ᱟᱠᱟᱱᱟ, ᱚᱱᱟ ᱠᱟᱛᱷᱟ ᱛᱚ᱾ ᱦᱳᱭ᱾ ᱟᱫᱚ ᱵᱩᱨᱩ ᱵᱩᱨᱩ ᱯᱟᱨᱚᱢ, ᱜᱮᱞᱵᱟᱨ ᱵᱩᱨᱩ ᱯᱟᱨᱚᱢ ᱠᱷᱚᱱᱤᱧ ᱫᱟᱹᱲ ᱦᱮᱡ ᱟᱠᱟᱱᱟ ᱤᱧ ᱢᱟ ᱧᱮᱯᱮᱞᱚᱜ ᱵᱟᱠᱷᱨᱟ᱾ ᱥᱟᱹᱨᱤ? ᱧᱮᱯᱮᱞᱚᱜ ᱵᱟᱠᱷᱨᱟ ᱫᱚ ᱵᱟᱝᱟ, ᱟᱞᱮ ᱟᱹᱛᱩ ᱫᱚ ᱱᱤᱭᱟᱹ ᱥᱩᱨ ᱨᱮᱜᱮ, ᱵᱩᱡᱷᱟᱹᱣ? ᱥᱩᱨ ᱨᱮᱜᱮ? ᱦᱳᱭ, ᱟᱫᱚ ᱨᱚᱯᱚᱲ ᱨᱮᱱᱟᱜ ᱠᱟᱛᱷᱟ ᱢᱟ ᱟᱹᱰᱤ ᱜᱟᱱ ᱛᱟᱦᱮᱸ ᱠᱟᱱᱟ, ᱟᱫᱚ ᱚᱠᱛᱚ ᱵᱟᱹᱱᱩᱜ ᱠᱷᱟᱱ ᱢᱟ ᱨᱚᱯᱚᱲ ᱵᱟᱭ ᱜᱟᱱᱚᱜ ᱠᱟᱱᱟ᱾ ᱵᱟᱭ ᱜᱟᱱᱚᱜᱼᱟ᱾ ᱡᱩᱫᱤ ᱱᱮᱰᱟ ᱠᱟᱛᱮᱫ ᱵᱤᱱ ᱥᱮᱴᱮᱨ ᱫᱟᱲᱮᱭᱟᱜ ᱠᱷᱟᱱ ᱫᱚ ᱟᱹᱰᱤ ᱨᱟᱹᱥᱠᱟᱹ ᱞᱤᱧ ᱵᱷᱟᱹᱵᱤ ᱠᱮᱭᱟ᱾ ᱱᱮᱰᱟ ᱠᱟᱛᱮ ᱵᱟᱝ? ᱦᱳᱭ, ᱦᱳᱭ᱾ ᱟᱪᱪᱷᱟ, ᱴᱷᱤᱠ ᱜᱮᱭᱟ, ᱛᱚᱵᱮ ᱟᱹᱵᱤᱱ ᱞᱟᱹᱭ ᱛᱚᱵᱮ ᱫᱚ ᱜᱟᱯᱟ ᱠᱚᱥᱮᱱ᱾ ᱜᱟᱯᱟ? ᱦᱳᱭ᱾ ᱤᱧ ᱫᱚ ᱱᱤᱭᱟᱹ ᱫᱷᱟᱨᱮ ᱠᱚᱨᱮ ᱜᱤᱧ ᱟᱹᱪᱩᱨ ᱵᱟᱲᱟᱜᱼᱟ ᱵᱟᱹᱲᱛᱤ᱾ ᱟᱪᱪᱷᱟ, ᱟᱪᱪᱷᱟ᱾ ᱟᱫᱚ ᱟᱨ ᱵᱟᱠᱷᱟᱡ ᱫᱚ ᱚᱱᱮ ᱚᱱᱛᱮ ᱨᱮ ᱢᱤᱫᱴᱟᱝ ᱱᱤᱪᱚᱞ ᱰᱟᱹᱦᱤ ᱢᱮᱱᱟᱜ ᱛᱟᱞᱮᱭᱟ, ᱵᱩᱡᱷᱟᱹᱣ? ᱦᱳᱭ᱾ ᱚᱱᱛᱮ ᱡᱩᱫᱤ ᱵᱤᱱ ᱥᱮᱴᱮᱨ ᱠᱚᱜᱼᱟ, ᱟᱫᱚ ᱟᱨᱦᱚᱸ ᱟᱹᱰᱤ ᱜᱟᱱ ᱥᱩᱠ ᱫᱩᱠ ᱨᱚᱯᱚᱲ ᱨᱮᱱᱟᱜ ᱛᱟᱦᱮᱸ ᱠᱟᱱᱟ᱾ ᱟᱪᱪᱷᱟ, ᱴᱷᱤᱠ ᱜᱮᱭᱟ ᱛᱚᱵᱮ᱾ ᱜᱟᱯᱟ, ᱦᱮᱸ? ᱦᱚᱸ, ᱜᱟᱯᱟ᱾ ᱟᱨ ᱚᱲᱟᱜ ᱛᱤᱥ ᱵᱤᱱ ᱨᱩᱣᱟᱹᱲᱟ, ᱡᱟᱱᱟᱢ ᱚᱲᱟᱜ? ᱨᱩᱣᱟᱹᱲᱟᱞᱤᱧ ᱦᱟᱸᱜ ᱤᱱᱟᱹ ᱟᱨ ᱢᱤᱫ ᱥᱚᱯᱛᱟᱦᱚ ᱯᱚᱨᱮ᱾ ᱮ ᱵᱟᱵᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱛᱚᱵᱮ ᱫᱚ ᱥᱮᱱᱚᱜ ᱢᱟᱲᱟᱝ ᱨᱮ ᱨᱚᱯᱚᱲ ᱠᱟᱹᱴᱤᱡ ᱦᱩᱭᱩᱜᱼᱟ, ᱦᱮᱸ? ᱟᱪᱪᱷᱟ, ᱴᱷᱤᱠ ᱜᱮᱭᱟ, ᱢᱟ ᱛᱚᱵᱮ᱾ ᱵᱟᱝ ᱞᱟᱹᱭᱩᱜᱚᱜᱼᱟ, ᱚᱱᱟ ᱫᱚ ᱥᱟᱹᱜᱩᱱ ᱫᱤᱱ ᱦᱩᱭ ᱠᱚᱜᱼᱟ ᱯᱟᱞᱮ᱾ ᱴᱷᱤᱠ ᱜᱮᱭᱟ ᱛᱚᱵᱮ, ᱴᱷᱤᱠ ᱜᱮᱭᱟ᱾ ᱦᱳᱭ ᱢᱟ᱾ ᱤᱥ, ᱟᱹᱰᱤ ᱨᱟᱹᱥᱠᱟᱹ ᱨᱮᱱᱟᱜ ᱠᱟᱛᱷᱟ᱾ ᱯᱟᱴᱟᱵᱤᱸᱫᱷᱟᱹ ᱨᱤᱧ ᱧᱮᱞ ᱞᱮᱫᱮᱭᱟ, ᱟᱨᱦᱚᱸ ᱱᱟᱰᱮᱧ ᱧᱮᱞ ᱩᱛᱟᱹᱨ ᱠᱮᱫᱮᱭᱟ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱦᱟᱯᱮ, ᱜᱟᱯᱟ ᱡᱚᱠᱷᱚᱱᱤᱧ ᱱᱮᱰᱟ ᱠᱟᱣᱫᱮᱭᱟ, ᱜᱟᱯᱟ ᱫᱚ ᱤᱧ ᱜᱮ ᱯᱩᱭᱞᱩ ᱨᱮ ᱥᱮᱴᱮᱨ ᱠᱟᱛᱮ ᱛᱟᱲᱟᱜ ᱛᱮ ᱦᱩᱭᱟᱹᱧᱟ᱾ ᱤᱥ, ᱯᱩᱨᱟᱹ ᱵᱮᱠᱟᱨ ᱮᱱᱟ᱾ ᱱᱚᱰᱮ ᱛᱟᱺᱜᱤ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱭᱟ, ᱦᱚᱞᱟ ᱞᱤᱧ ᱨᱚᱯᱚᱲ ᱮᱱᱟ ᱱᱚᱛᱮ ᱦᱤᱡᱩᱜ, ᱢᱮᱱᱠᱷᱟᱱ ᱵᱟᱭ ᱥᱮᱴᱮᱨ ᱞᱮᱱᱟ᱾ ᱟᱹᱰᱤ ᱢᱩᱥᱠᱤᱞ ᱠᱟᱛᱷᱟ, ᱮᱲᱮ ᱠᱤᱫᱤᱧᱟᱭ ᱪᱮᱫ ᱪᱚᱝ᱾ ᱟᱫᱚ ᱯᱩᱭᱞᱩ ᱧᱮᱯᱮᱞ ᱨᱮ ᱮᱲᱮ ᱩᱛᱟᱹᱨ ᱠᱟᱹᱫᱤᱧ ᱜᱮᱭᱟ ᱩᱱᱤ, ᱟᱨᱠᱤ ᱤᱧᱟᱹᱜ ᱠᱟᱛᱷᱟᱭ ᱫᱚᱦᱚᱭᱟᱭ, ᱵᱤᱥᱥᱟᱥ ᱵᱟᱹᱱᱩᱜᱼᱟ᱾ ᱥᱟᱹᱨᱤᱜᱮ᱾ ᱵᱟᱠᱷᱟᱡ ᱢᱟ ᱱᱮᱛᱮ ᱥᱮᱴᱮᱨ ᱠᱚᱜᱼᱟ᱾ ᱟᱨ ᱱᱚᱜᱼᱚᱭ ᱱᱚᱛᱮ ᱠᱷᱚᱡ ᱜᱮ ᱦᱚᱨ ᱢᱟ ᱦᱮᱡ ᱟᱠᱟᱱᱟ, ᱱᱚᱛᱮ ᱠᱷᱚᱱ ᱯᱟᱞᱮ ᱦᱮᱡ ᱠᱚᱜᱼᱟ, ᱚᱱᱟ ᱠᱷᱟᱹᱛᱤᱨ ᱱᱚᱛᱮ ᱜᱤᱧ ᱠᱚᱭᱚᱜᱮᱜᱼᱟ ᱥᱟᱨᱟ ᱜᱷᱟᱹᱲᱤᱡ᱾ ᱚᱠᱟ ᱥᱮᱱ ᱠᱷᱚᱱᱮ ᱦᱤᱡᱩᱜᱼᱟᱭ? ᱟᱹᱰᱤ ᱢᱩᱥᱠᱤᱞ ᱨᱤᱧ ᱯᱟᱲᱟᱣᱮᱱᱟ᱾ ᱦᱤᱥ, ᱵᱟᱭ ᱦᱤᱡᱩᱜᱼᱟ ᱪᱮ? ᱥᱮᱴᱮᱨ ᱩᱛᱟᱹᱨ ᱮᱱᱟᱢ ᱵᱟ? ᱟᱨᱚ ᱪᱮᱛᱟ? ᱦᱮᱸ, ᱱᱟᱯᱟᱭ ᱮᱱᱟᱢ᱾ ᱚᱠᱟᱢ ᱠᱚᱭᱚᱜ ᱠᱟᱱ ᱛᱟᱦᱮᱸ ᱛᱮ? ᱵᱟᱝᱟ, ᱟᱢ ᱜᱤᱧ ᱠᱚᱭᱚᱜᱮᱫ ᱢᱮ ᱛᱟᱦᱮᱸᱫ᱾ ᱤᱧ ᱜᱮ? ᱦᱳᱭ᱾ ᱟᱫᱚ ᱤᱧᱤᱧ ᱞᱟᱹᱭᱮᱜᱼᱟ, ᱟᱫᱚᱢ ᱦᱤᱡᱩᱜᱼᱟ ᱥᱮ ᱵᱟᱝᱟ, ᱚᱱᱟ ᱠᱷᱟᱹᱛᱤᱨ ᱠᱟᱹᱴᱤᱡ ᱟᱹᱰᱤ ᱩᱭᱦᱟᱹᱨ ᱵᱷᱟᱵᱽᱱᱟ ᱨᱤᱧ ᱛᱟᱦᱮᱸ ᱠᱟᱱᱟ᱾ ᱵᱟᱝᱟ, ᱤᱧ ᱠᱩᱥᱤ ᱠᱟᱜ ᱢᱮ ᱜᱮ ᱫᱚ, ᱚᱱᱟᱛᱮ ᱧᱟᱯᱟᱢ ᱤᱧ ᱥᱮᱴᱮᱨ ᱮᱱᱟ᱾ ᱱᱟᱯᱟᱭᱮᱱᱟ, ᱱᱟᱯᱟᱭᱮᱱᱟ᱾ ᱥᱮᱴᱮᱨ ᱟᱠᱟᱱᱟᱢ, ᱵᱮᱥ ᱟᱠᱟᱱᱟ᱾ ᱟᱪᱪᱷᱟ, ᱛᱚᱵᱮ ᱯᱟᱹᱛᱭᱟᱹᱣ ᱢᱮᱱᱟᱜ ᱜᱮᱭᱟ ᱵᱟᱥᱮ? ᱦᱳᱭ᱾ ᱦᱮᱸ? ᱯᱟᱹᱛᱭᱟᱹᱣ ᱢᱮᱱᱟᱜ ᱜᱮᱭᱟᱢ, ᱥᱮᱴᱮᱨ ᱩᱛᱟᱹᱨ ᱮᱱᱟ᱾ ᱥᱮᱴᱮᱨ ᱩᱛᱟᱹᱨ ᱟᱠᱟᱱᱟᱢ ᱡᱚᱠᱷᱚᱱᱤᱧ ᱞᱟᱹᱭ ᱩᱛᱟᱹᱨᱟᱢ ᱠᱟᱱᱟ ᱛᱮᱠᱷᱚᱱ᱾ ᱦᱩᱭᱱᱟ? ᱞᱟᱹᱭ ᱢᱮ ᱪᱮᱫ ᱠᱟᱛᱷᱟ? ᱟᱫᱚ ᱠᱟᱛᱷᱟ ᱫᱚ ᱦᱩᱭᱩᱜ ᱠᱟᱱᱟ, ᱚᱱᱮ ᱡᱮ ᱯᱟᱴᱟᱵᱤᱸᱫᱷᱟᱹ ᱨᱮ ᱧᱮᱯᱮᱞ, ᱦᱳᱭ᱾ ᱤᱱ ᱦᱤᱞᱳᱜ ᱠᱷᱚᱱ ᱜᱮ ᱢᱚᱱᱮ ᱢᱟ ᱠᱷᱟᱹᱞᱤ ᱜᱚᱦᱚᱲᱚᱜ ᱠᱟᱱᱟ, ᱟᱨ ᱢᱚᱱᱮ ᱠᱟᱛᱷᱟ ᱩᱭᱦᱟᱹᱨ ᱠᱮᱜ ᱤᱧ ᱡᱟᱦᱟᱸ ᱜᱮ, ᱞᱟᱹᱭ ᱩᱛᱟᱹᱨᱟᱹᱧ᱾ ᱞᱟᱹᱭ ᱩᱛᱟᱹᱨ ᱢᱮ ᱢᱟ᱾ ᱞᱟᱹᱭ ᱩᱛᱟᱹᱨᱟᱹᱧ ᱢᱚᱱᱮᱨ ᱠᱟᱛᱷᱟ, ᱟᱫᱚ ᱩᱠᱩ ᱵᱟᱹᱧ ᱫᱚᱦᱚ ᱫᱟᱲᱮᱭᱟᱜᱼᱟ᱾ ᱞᱟᱹᱭ ᱢᱮᱥᱮ᱾ ᱵᱩᱡᱷᱟᱹᱣ ᱪᱮ? ᱞᱚᱜᱚᱱ ᱞᱚᱜᱚᱱ ᱞᱟᱹᱭ ᱢᱮ᱾ ᱦᱳᱭ, ᱞᱟᱹᱭ ᱩᱛᱟᱹᱨᱮᱜ ᱟᱹᱧ᱾ ᱟᱫᱚ ᱠᱟᱛᱷᱟ ᱫᱚ ᱦᱩᱭᱩᱜ ᱠᱟᱱᱟ, ᱟᱹᱰᱤ ᱫᱚᱢᱮ ᱡᱳᱨ ᱜᱤᱧ ᱠᱩᱥᱤ ᱠᱟᱣᱟᱫ ᱢᱮᱭᱟ, ᱥᱤᱵᱤᱞ ᱠᱟᱣᱟᱫ ᱢᱮᱭᱟ, ᱚᱱᱟ ᱠᱷᱟᱹᱛᱤᱨ ᱟᱯᱱᱟᱨ ᱥᱟᱹᱨᱤ ᱩᱛᱟᱹᱨ ᱠᱟᱜ ᱢᱮ᱾ ᱥᱟᱹᱨᱤ? ᱢᱚᱱᱮ ᱢᱚᱱᱮ ᱛᱮ᱾ ᱟᱫᱚ ᱡᱩᱫᱤ ᱨᱮᱵᱮᱱ ᱢᱮᱱᱟᱜ ᱢᱮᱠᱷᱟᱱ ᱫᱚ ᱞᱟᱹᱭ ᱩᱛᱟᱹᱨ ᱢᱮ, ᱟᱫᱚ ᱢᱟᱲᱟᱝ ᱥᱮᱫ ᱠᱟᱛᱷᱟᱧ ᱦᱟᱱᱛᱮᱧ ᱴᱷᱮᱞᱟᱣ ᱤᱫᱤᱭᱟ᱾ ᱴᱷᱮᱞᱟᱣ? ᱪᱮᱫ ᱛᱮᱢ ᱴᱷᱮᱞᱟᱣ? ᱢᱟᱱᱮᱧ ᱜᱚᱦᱚᱲ ᱤᱫᱤᱭᱟ᱾ ᱪᱮᱫ ᱛᱮᱢ ᱜᱚᱦᱚᱲ ᱵᱟᱵᱮᱨ? ᱢᱟᱱᱮᱧ ᱛᱩᱞ ᱤᱫᱤᱭᱟ᱾ ᱛᱩᱞᱮᱢ ᱫᱟᱲᱮᱭᱟᱜᱼᱟ? ᱛᱩᱞ ᱫᱚ ᱵᱟᱝᱟ, ᱜᱷᱚᱲᱟ ᱤᱫᱤᱭᱟ᱾ ᱢᱟᱱᱮ ᱠᱟᱛᱷᱟᱧ ᱢᱟᱲᱟᱝᱟ᱾ ᱢᱟᱲᱟᱝᱟ, ᱢᱟᱲᱟᱝ ᱮᱢ ᱞᱟᱹᱭᱟ᱾ ᱚᱱᱟ ᱵᱟᱹᱧ ᱞᱟᱹᱭ ᱫᱟᱲᱮᱭᱟᱜ ᱠᱟᱱ ᱛᱟᱦᱮᱸᱫ᱾ ᱦᱚᱸ, ᱢᱚᱱᱮ ᱢᱚᱱᱮ ᱛᱮᱫᱚ ᱤᱧ ᱠᱩᱥᱤᱭᱟᱢ ᱠᱟᱱ ᱜᱮᱭᱟ᱾ ᱠᱩᱥᱤ ᱜᱮ? ᱦᱳᱭ᱾ ᱦᱮᱸ? ᱮ ᱵᱟᱯ ᱨᱮ᱾ ᱛᱚᱵᱮ ᱫᱚ ᱟᱹᱰᱤ ᱱᱟᱯᱟᱭᱮᱱᱟ, ᱠᱩᱥᱤᱧ ᱵᱩᱡᱷᱟᱹᱣ ᱠᱮᱜᱼᱟ᱾ ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱛᱮᱦᱮᱧ ᱫᱚ ᱱᱚᱰᱮ ᱜᱮ ᱫᱩᱲᱩᱵ ᱠᱟᱛᱮ ᱟᱫᱚ ᱞᱟᱝ ᱨᱚᱯᱚᱲᱟ ᱥᱟᱨᱟ ᱜᱮ᱾ ᱦᱮᱸ? ᱨᱚᱯᱚᱲᱟᱞᱟᱝ? ᱦᱳᱭ᱾ ᱵᱟᱝᱟ, ᱵᱟᱝᱟ, ᱚᱠᱚᱭ ᱠᱚᱠᱚ ᱧᱮᱞ ᱞᱟᱝᱟ ᱡᱩᱫᱤ? ᱚᱠᱚᱭ ᱠᱚᱠᱚ ᱧᱮᱞ ᱞᱟᱝᱟ? ᱦᱳᱭ᱾ ᱚᱠᱚᱭ ᱠᱚ ᱧᱮᱞ ᱞᱟᱝᱟ? ᱪᱤᱞᱤ ᱦᱚᱸ ᱵᱟᱠᱚ ᱧᱮᱞ ᱞᱟᱝᱟ᱾ ᱤᱱᱟᱹ ᱢᱟ, ᱦᱟᱹᱱᱤ ᱟᱡ ᱠᱚᱭᱚᱜ ᱥᱮ ᱢᱤᱫ ᱦᱚᱲ ᱦᱤᱡᱩᱜ ᱠᱟᱱᱟ ᱱᱚᱛᱮ ᱜᱮ᱾ ᱱᱚᱰᱮ ᱧᱮᱞ ᱞᱟᱝᱟ ᱡᱩᱫᱤ ᱟᱡ᱾ ᱱᱩᱭ ᱯᱩᱴᱨᱩ ᱦᱟᱲᱟᱢ ᱫᱚ ᱱᱚᱛᱮ ᱜᱮ ᱚᱠᱟᱛᱮ ᱦᱤᱡᱩᱜ, ᱚᱠᱟ ᱞᱮᱠᱟᱭ ᱛᱟᱲᱟᱢ ᱟᱹᱜᱩᱭᱮᱫᱼᱟ, ᱟᱨ ᱟᱨᱦᱚᱸ ᱧᱮᱞᱮ ᱢᱮᱥᱮ, ᱟᱨᱦᱚᱸ ᱫᱚᱛᱚ ᱠᱚ ᱛᱩᱫ ᱠᱟᱛᱮ ᱦᱤᱨᱳ ᱞᱮᱠᱟᱭ ᱦᱤᱡᱩᱜ ᱠᱟᱱ ᱫᱚ᱾ ᱟᱹᱰᱤ ᱡᱳᱨ ᱵᱚᱛᱚᱨ ᱜᱤᱧ ᱵᱩᱡᱷᱟᱹᱣᱟ, ᱤᱧ ᱫᱚᱧ ᱪᱟᱞᱟᱜ ᱠᱟᱱᱟ ᱛᱚ ᱮᱛᱚᱦᱚᱵ᱾ ᱪᱟᱞᱟᱣ ᱩᱛᱟᱹᱨ᱾ ᱦᱳᱭ, ᱪᱟᱞᱟᱣ ᱩᱛᱟᱹᱨ᱾ ᱟᱨᱦᱚᱸ ᱩᱱᱤ ᱯᱩᱴᱨᱩ ᱦᱟᱲᱟᱢ ᱛᱟᱭᱚᱢ ᱛᱮ ᱟᱨᱦᱚᱸ ᱡᱩᱫᱤ ᱡᱟᱦᱟᱸᱭ ᱠᱚ ᱦᱤᱡᱩᱜᱼᱟ, ᱟᱨᱦᱚᱸ ᱠᱚ ᱧᱮᱞ ᱞᱟᱝᱟ, ᱟᱹᱰᱤ ᱰᱟᱣᱩᱴ ᱞᱟᱝᱟ ᱠᱚ᱾ ᱠᱟᱛᱷᱟ ᱫᱚ ᱦᱩᱭᱩᱜ ᱠᱟᱱᱟ, ᱜᱟᱯᱟ ᱛᱩᱯᱩᱱ ᱦᱤᱡᱩᱜ ᱢᱮ᱾ ᱛᱩᱯᱩᱱ? ᱟᱨ ᱛᱩᱯᱩᱱ? ᱚ, ᱴᱷᱤᱠ ᱜᱮᱭᱟ ᱛᱚᱵᱮ, ᱜᱟᱰᱟ ᱜᱷᱟᱴ᱾ ᱜᱟᱰᱟ ᱜᱷᱟᱴ ᱴᱷᱮᱱ, ᱦᱮᱸ᱾ ᱦᱳᱭ, ᱢᱟᱧ ᱪᱟᱞᱟᱜ ᱠᱟᱱᱟ᱾ ᱦᱳᱭ ᱛᱚᱵᱮ, ᱟᱫᱚ ᱟᱸᱡᱚᱢ ᱢᱮ᱾ ᱵᱟᱹᱧ ᱥᱟᱵ ᱫᱟᱲᱮᱭᱟᱫᱮᱭᱟ, ᱪᱟᱞᱟᱣᱮᱱ ᱜᱮᱭᱟᱭ᱾ ᱥᱟᱵ ᱧᱚᱜ ᱠᱟᱛᱮᱫ ᱦᱩᱱᱟᱹᱝ ᱢᱚᱱᱮᱨ ᱠᱟᱛᱷᱟ ᱟᱨ ᱠᱟᱹᱡ ᱤᱧ ᱞᱟᱹᱭᱟᱭᱟᱧ ᱵᱷᱟᱹᱵᱤ ᱞᱮᱜᱼᱟ, ᱢᱮᱱᱠᱷᱟᱱ ᱵᱟᱭ ᱜᱟᱱ ᱞᱮᱱᱟ᱾ ᱡᱟᱦᱟᱸ ᱜᱚᱫ ᱟᱠᱟᱱ ᱜᱮ, ᱜᱟᱯᱟ ᱜᱟᱰᱟ ᱜᱷᱟᱴ ᱥᱮᱱᱤᱧ ᱦᱤᱡᱩᱜᱼᱟ ᱟᱨᱤᱧ ᱧᱮᱞᱮᱭᱟ, ᱦᱤᱡᱩᱜ ᱠᱟᱱᱟᱭ ᱥᱮ ᱵᱟᱝ᱾ ᱜᱟᱯᱟ ᱫᱚ ᱵᱷᱟᱹᱜᱤ ᱴᱷᱤᱠ ᱞᱤᱧ ᱫᱩᱞᱟᱹᱲ᱾ ᱴᱷᱤᱠ ᱠᱟᱛᱷᱟ᱾ ᱦᱚᱞᱟ ᱛᱤᱠᱤᱱ ᱱᱤᱪᱚᱞ ᱵᱮᱲᱟ ᱜᱟᱰᱟ ᱛᱩᱯᱩᱱ ᱜᱷᱟᱴ ᱨᱮ ᱡᱩᱣᱟᱹᱱ ᱠᱩᱲᱤ ᱯᱟᱲᱟᱣ ᱟᱠᱟᱱᱟ ᱟᱹᱰᱤ ᱢᱩᱥᱠᱤᱞ ᱟᱸᱴ ᱨᱮ᱾ ᱦᱚᱞᱟ ᱛᱤᱠᱤᱱ ᱱᱤᱪᱚᱞ ᱵᱮᱲᱟ ᱜᱟᱰᱟ ᱛᱩᱯᱩᱱ ᱜᱷᱟᱴ ᱨᱮ ᱡᱩᱣᱟᱹᱱ ᱠᱩᱲᱤ ᱯᱟᱲᱟᱣ ᱟᱠᱟᱱᱟ ᱟᱹᱰᱤ ᱢᱩᱥᱠᱤᱞ ᱟᱸᱴ ᱨᱮ᱾ ᱮ ᱵᱟᱦᱟ ᱢᱟᱹᱞᱤ, ᱠᱩᱲᱤ ᱠᱤᱠᱤᱭᱟᱹᱣ ᱡᱚᱝ ᱠᱟᱱᱟ ᱱᱤᱪᱚᱞ ᱜᱷᱟᱴ ᱨᱮ᱾ ᱮᱱᱟ ᱮ ᱵᱟᱦᱟ ᱢᱟᱹᱞᱤ, ᱡᱚᱸᱠᱮ ᱞᱟᱴᱷᱟ ᱠᱟᱱᱟ ᱰᱟᱸᱰᱟ ᱡᱚᱥ ᱨᱮ᱾ ᱩᱸᱫᱩᱨ ᱤᱧ ᱦᱚᱸ ᱞᱟᱜᱮ ᱪᱟᱞᱟᱣ ᱮᱱᱟᱹᱧ ᱥᱩᱨ ᱛᱮ᱾ ᱡᱚᱸᱠᱤᱧ ᱦᱚᱴᱚᱨ ᱪᱷᱟᱰᱟᱣ ᱠᱮᱫᱮ ᱞᱮᱸᱜᱟ ᱛᱤ ᱛᱮ ᱡᱩᱨ ᱛᱮ᱾ ᱟᱸᱫᱩᱨ ᱢᱟᱸᱫᱩᱨ ᱤᱧ ᱦᱚᱸ ᱞᱟᱜᱮ ᱪᱟᱞᱟᱣ ᱮᱱᱟᱹᱧ ᱥᱩᱨ ᱛᱮ᱾ ᱡᱚᱸᱠᱤᱧ ᱦᱚᱴᱚᱨ ᱪᱷᱟᱰᱟᱣ ᱠᱮᱫᱮ ᱞᱮᱸᱜᱟ ᱛᱤ ᱛᱮ ᱡᱩᱨ ᱛᱮ᱾ ᱮ ᱥᱩᱨᱩ ᱵᱟᱹᱞᱤ᱾ ᱞᱤᱠᱤᱨ ᱞᱤᱠᱤᱨᱮ ᱦᱤᱞᱟᱹᱣᱮᱱ ᱫᱚ ᱵᱚᱛᱚᱨ ᱛᱮ᱾ ᱮᱱᱟ ᱮ ᱥᱩᱨᱩ ᱵᱟᱹᱞᱤ᱾ ᱟᱹᱲᱩᱵ ᱞᱤᱫᱤᱧ ᱠᱟᱴᱢᱟᱴ ᱟᱹᱰᱤ ᱡᱩᱨ ᱛᱮ᱾ ᱛᱮᱦᱮᱧ ᱥᱮᱛᱟᱜ ᱫᱟᱬᱟ ᱵᱟᱲᱟᱧ ᱪᱟᱞᱟᱣ ᱞᱮᱱᱟ ᱮᱱᱛᱮ, ᱟᱹᱪᱩᱨ ᱠᱟᱛᱮᱧ ᱨᱩᱣᱟᱹᱲ ᱞᱮᱱᱟ ᱟᱠᱚ ᱪᱷᱟᱴᱠᱟ ᱥᱮᱱᱛᱮ᱾ ᱛᱮᱦᱮᱧ ᱥᱮᱛᱟᱜ ᱫᱟᱬᱟ ᱵᱟᱲᱟᱧ ᱪᱟᱞᱟᱣ ᱞᱮᱱᱟ ᱮᱱᱛᱮ, ᱟᱹᱪᱩᱨ ᱠᱟᱛᱮᱧ ᱨᱩᱣᱟᱹᱲ ᱞᱮᱱᱟ ᱟᱠᱚ ᱪᱷᱟᱴᱠᱟ ᱥᱮᱱᱛᱮ᱾ ᱮ ᱥᱤᱥᱤᱨ ᱡᱟᱹᱞᱤ᱾ ᱠᱚᱭᱚᱜ ᱠᱤᱫᱤᱧ ᱴᱮᱨᱟ ᱛᱮ ᱞᱟᱡᱟᱣ ᱞᱟᱡᱟᱣ ᱮᱱᱟ ᱮ ᱥᱤᱥᱤᱨ ᱡᱟᱹᱞᱤ᱾ ᱵᱚᱞᱚᱭᱮᱱᱟᱭ ᱚᱲᱟᱜ ᱛᱟᱦᱟᱣ ᱛᱟᱦᱟᱣ᱾ ᱜᱟᱯᱟ ᱛᱤᱠᱤᱱ ᱱᱤᱪᱚᱞ ᱵᱮᱲᱟ ᱜᱟᱰᱟ ᱛᱩᱯᱩᱱ ᱜᱷᱟᱴ ᱛᱮ, ᱱᱮᱰᱟ ᱟᱠᱟᱫ ᱧᱟᱯᱟᱢ ᱞᱟᱹᱜᱤᱫ ᱟᱠᱚ ᱛᱩᱯᱩᱱ ᱜᱷᱟᱴ ᱛᱮ᱾ ᱜᱟᱯᱟ ᱛᱤᱠᱤᱱ ᱱᱤᱪᱚᱞ ᱵᱮᱲᱟ ᱜᱟᱰᱟ ᱛᱩᱯᱩᱱ ᱜᱷᱟᱴ ᱛᱮ, ᱱᱮᱰᱟ ᱟᱠᱟᱫ ᱧᱟᱯᱟᱢ ᱞᱟᱹᱜᱤᱫ ᱟᱠᱚ ᱛᱩᱯᱩᱱ ᱜᱷᱟᱴ ᱛᱮ᱾ ᱮ ᱠᱟᱹᱯᱩᱨ ᱢᱩᱞᱤ᱾ ᱞᱟᱡᱟᱣ ᱵᱚᱛᱚᱨ ᱤᱧ ᱢᱟ ᱪᱮᱫ ᱤᱧ ᱩᱯᱟᱹᱭ ᱮᱱᱟ ᱮ ᱠᱟᱹᱯᱩᱨ ᱢᱩᱞᱤ᱾ ᱯᱚᱴᱟᱣᱟ ᱠᱟᱱᱟ ᱟᱡ ᱛᱮᱜᱮ ᱫᱤᱧ ᱪᱤᱠᱟᱹ ᱮᱱᱟ ᱮ ᱥᱩᱨᱩ ᱵᱟᱹᱞᱤ᱾ ᱦᱟᱹᱲᱩᱵ ᱞᱤᱫᱤᱧ ᱠᱟᱴᱢᱟᱴ ᱟᱹᱰᱤ ᱡᱳᱨᱛᱮ ᱮᱱᱟ ᱮ ᱠᱟᱹᱯᱩᱨ ᱢᱩᱞᱤ᱾ ᱯᱚᱴᱟᱣᱟ ᱠᱟᱱᱟ ᱟᱡ ᱛᱮ ᱪᱮᱫ ᱤᱧ ᱪᱤᱠᱟᱹ᱾ ᱵᱩᱡᱷᱟᱹᱣ ᱠᱮᱜᱼᱟᱢ ᱢᱟᱭᱱᱚ ᱢᱮᱨᱚ? ᱪᱮᱫ ᱪᱤᱠᱟᱹᱭᱮᱱᱟ ᱤᱡ ᱩᱨᱩ? ᱤᱡ ᱩᱨᱩᱢ ᱦᱚᱣᱟᱫᱤᱧᱟ᱾ ᱟᱫᱚ ᱪᱤᱞᱤᱧ ᱦᱚᱣᱟᱢᱟ ᱞᱟᱹᱭ ᱢᱮᱥᱮ? ᱪᱮᱫ ᱠᱷᱟᱹᱛᱤᱨ ᱤᱡ ᱩᱨᱩ ᱫᱚᱢ ᱦᱚᱣᱟᱫᱤᱧᱟ? ᱟᱨᱮ ᱪᱮᱫ ᱠᱷᱟᱹᱛᱤᱨ ᱤᱧ ᱦᱚᱣᱟᱢ ᱠᱟᱱᱟ ᱵᱟᱢ ᱵᱩᱡᱷᱟᱹᱣ ᱫᱟᱲᱮᱭᱟᱜ ᱠᱟᱱᱟ? ᱟᱦᱟᱸ᱾ ᱟᱢ ᱡᱮ ᱱᱚᱜᱼᱚᱭ ᱤᱡ ᱩᱨᱩ ᱞᱮᱠᱟᱢ ᱟᱹᱪᱩᱨᱚᱜ ᱠᱟᱱᱟ ᱤᱧ ᱫᱷᱟᱨᱮ ᱫᱷᱟᱨᱮ ᱛᱮ, ᱦᱮᱸ᱾ ᱯᱩᱨᱟᱹᱢ ᱯᱚᱴᱟᱣ ᱩᱛᱟᱹᱨ ᱠᱤᱫᱤᱧᱟ᱾ ᱚᱦᱚ, ᱚᱱᱟ ᱠᱷᱟᱹᱛᱤᱨ ᱤᱧ ᱫᱚ ᱤᱡ ᱩᱨᱩᱢ ᱦᱚᱣᱟᱹᱧ ᱠᱟᱱᱟ᱾ ᱦᱳᱭ, ᱵᱮᱥᱟᱜ ᱧᱩᱛᱩᱢ ᱠᱟᱜ ᱢᱮ᱾ ᱟᱢ ᱫᱚ ᱠᱷᱩᱵ ᱪᱚᱨᱚᱠ ᱧᱩᱛᱩᱢ ᱛᱟᱢ ᱢᱟᱭᱱᱚ ᱢᱤᱨᱩ, ᱟᱨ ᱤᱧ ᱠᱷᱟᱱ ᱫᱚ ᱤᱧᱟᱹᱜ ᱚᱨᱤᱡᱤᱱᱟᱞ ᱧᱩᱛᱩᱢ ᱵᱟᱢ ᱦᱚᱣᱟᱹᱧ ᱠᱟᱱᱟ᱾ ᱚᱨᱤᱡᱤᱱᱟᱞ ᱧᱩᱛᱩᱢ ᱟᱢ ᱛᱮᱜᱮ ᱦᱚᱦᱚᱜ ᱢᱮ᱾ ᱤᱧᱤᱧ ᱛᱟᱣᱟ᱾ ᱦᱳᱭ᱾ ᱟᱢ ᱫᱚ ᱵᱟᱢ ᱦᱚᱦᱚᱣᱟᱹᱧᱟ᱾ ᱟᱨ ᱡᱟᱦᱟᱸ ᱠᱟᱱ ᱜᱮ, ᱪᱮᱫ ᱠᱷᱟᱹᱛᱤᱨ ᱚᱱᱟ ᱜᱟᱰᱟ ᱜᱷᱟᱴ ᱨᱮ ᱟᱢ ᱫᱚ ᱚᱱᱠᱟᱢ ᱩᱢᱩᱜ ᱠᱟᱱ ᱛᱟᱦᱮᱸᱜᱼᱟ ᱞᱟᱹᱭ ᱢᱮ? ᱪᱮᱫ ᱠᱷᱟᱹᱛᱤᱨ? ᱦᱮᱸ? ᱟᱫᱚ ᱦᱚᱲ ᱠᱚ ᱵᱟᱠᱚ ᱛᱟᱦᱮᱸ ᱠᱟᱱᱟ ᱥᱮ, ᱯᱷᱟᱭᱞᱟ ᱯᱷᱟᱭᱞᱤ ᱩᱢᱩᱜ ᱠᱟᱱᱟ᱾ ᱯᱷᱟᱭᱞᱟ ᱯᱷᱟᱭᱞᱤ᱾ ᱦᱚᱲ ᱠᱚ ᱡᱟᱦᱟᱱᱟᱜ ᱠᱚ ᱪᱤᱠᱟᱹ ᱠᱮᱭᱟ, ᱚᱱᱟ ᱫᱚ ᱮᱴᱟᱜ ᱠᱟᱛᱷᱟ ᱠᱟᱱᱟ᱾ ᱮᱴᱟᱜ ᱠᱟᱛᱷᱟ᱾ ᱦᱮᱸ, ᱡᱚᱸᱠ ᱦᱚᱸ ᱢᱩᱪᱟᱹᱫ ᱨᱮᱢ ᱞᱚᱵᱷᱟᱣ ᱦᱚᱪᱚ ᱠᱮᱫᱮᱭᱟ, ᱢᱟᱥᱮ ᱞᱟᱹᱭ ᱢᱮ᱾ ᱟᱢᱟᱜ ᱨᱩᱯ ᱧᱮᱞᱛᱮ ᱡᱚᱸᱠ ᱦᱚᱸ ᱢᱩᱪᱟᱹᱫ ᱨᱮ ᱟᱢᱮ ᱫᱩᱞᱟᱹᱲ ᱠᱮᱫ ᱢᱮᱭᱟ᱾ ᱚᱱᱟ ᱠᱷᱟᱹᱛᱤᱨ ᱮ ᱞᱟᱴᱷᱟ ᱩᱛᱟᱹᱨᱟᱜ ᱢᱮᱭᱟ᱾ ᱟᱨ ᱵᱟ ᱪᱮᱛᱟ ᱟᱢ ᱵᱟᱢ ᱪᱟᱞᱟᱣ ᱞᱮᱱᱠᱷᱟᱱ ᱥᱮ, ᱦᱮᱸ᱾ ᱡᱚᱸᱠ ᱫᱚ ᱥᱮ ᱡᱷᱚᱛᱚ ᱢᱟᱭᱟᱢ ᱧᱩ ᱪᱟᱵᱟ ᱠᱮᱫᱟ᱾ ᱡᱷᱚᱛᱚ ᱢᱟᱭᱟᱢ ᱧᱩ ᱪᱟᱵᱟ ᱠᱟᱛᱮ ᱚᱸᱰᱮ ᱜᱮ ᱟᱢ ᱫᱚ ᱪᱤᱴᱯᱟᱴᱟᱝ ᱮᱢ ᱜᱚᱡ ᱩᱛᱟᱹᱨ ᱠᱚᱜᱼᱟ᱾ ᱜᱚᱡ ᱫᱚ ᱵᱟᱝ, ᱠᱟᱹᱴᱷᱤ ᱞᱮᱠᱟᱧ ᱵᱮᱱᱟᱣ ᱠᱚᱜᱼᱟ᱾ ᱠᱟᱹᱴᱷᱤ ᱞᱮᱠᱟᱢ ᱵᱮᱱᱟᱣ ᱠᱚᱜᱼᱟ᱾ ᱴᱷᱤᱠ ᱚᱠᱛᱚ ᱨᱮ ᱠᱷᱟᱹᱞᱤ ᱱᱮᱸᱰᱟ ᱛᱟᱦᱮᱸ ᱠᱟᱱ ᱠᱷᱟᱹᱛᱤᱨ ᱟᱢ ᱥᱟᱞᱟᱜ ᱧᱮᱯᱮᱞᱚᱜ ᱵᱟᱠᱷᱨᱟ ᱟᱯᱮ ᱟᱹᱛᱩ ᱚᱱᱟ ᱛᱩᱯᱩᱱᱟᱹᱭ ᱜᱷᱟᱴ ᱢᱟ ᱵᱟᱝᱟ, ᱛᱩᱯᱩᱱ ᱜᱷᱟᱴ᱾ ᱛᱩᱯᱩᱱ ᱜᱷᱟᱴᱤᱧ ᱥᱮᱴᱮᱨ ᱞᱮᱱᱟ᱾ ᱦᱳᱭ᱾ ᱥᱮ ᱵᱟᱝᱟ? ᱢᱩᱪᱟᱹᱫ ᱨᱤᱧ ᱧᱮᱞ ᱠᱮᱫ ᱢᱮᱭᱟ ᱡᱚᱠᱷᱚᱱ, ᱟᱢ ᱫᱚ ᱦᱟᱱᱮ ᱦᱟᱱᱠᱟᱢ ᱫᱚᱱ ᱵᱟᱲᱟᱭᱮᱫᱼᱟ᱾ ᱡᱟᱹᱦᱩᱧ ᱵᱟᱧᱪᱟᱣ ᱠᱮᱫ ᱢᱮᱭᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱟᱹᱰᱤ ᱡᱳᱨ ᱥᱟᱨᱦᱟᱣ ᱚᱱᱟ ᱞᱟᱹᱜᱤᱫ᱾ ᱟᱹᱰᱤ ᱥᱟᱨᱦᱟᱣ᱾ ᱥᱟᱨᱦᱟᱣ ᱫᱚ ᱵᱟᱝ ᱤᱧ ᱤᱫᱤ ᱩᱛᱟᱹᱨ ᱢᱮᱭᱟ᱾ ᱦᱮᱸ᱾ ᱤᱫᱤ ᱩᱛᱟᱹᱨ ᱤᱧ᱾ ᱫᱟᱨᱟᱭ ᱠᱟᱱ ᱯᱷᱟᱹᱜᱩᱱ ᱵᱚᱸᱜᱟ ᱨᱮᱜᱤᱧ ᱤᱫᱤ ᱩᱛᱟᱹᱨ ᱢᱮᱭᱟ᱾ ᱪᱮᱫ ᱮᱢ ᱞᱟᱹᱭ? ᱥᱟᱹᱨᱤ? ᱦᱮᱸ᱾ ᱤᱧ ᱦᱚᱸ ᱨᱮᱵᱮᱱ ᱜᱮ ᱢᱮᱱᱟᱜ᱾ ᱨᱮᱵᱮᱱ ᱢᱮᱱᱟᱢᱟ ᱛᱚ? ᱱᱚᱜᱼᱚ ᱱᱟ ᱯᱟᱜᱽᱨᱟ ᱫᱚ ᱚᱠᱟᱨᱮᱢ ᱠᱤᱨᱤᱧ ᱞᱮᱫ ᱛᱮ? ᱱᱚᱣᱟ ᱵᱟ? ᱦᱮᱸ? ᱚᱱᱟ ᱢᱮᱞᱟ ᱨᱮᱜᱮ᱾ ᱚᱠᱟ ᱰᱷᱮᱸᱜᱟᱰᱷᱮᱸᱜ ᱢᱮᱞᱟ? ᱵᱟᱝᱟ᱾ ᱟᱫᱚ? ᱚᱸᱰᱮ ᱫᱚᱠᱚ ᱛᱟᱯᱟᱢ ᱮᱱ ᱫᱚ᱾ ᱚ, ᱚᱸᱰᱮ ᱫᱚ ᱵᱟᱝᱟ᱾ ᱟᱫᱚ ᱚᱠᱟᱨᱮ? ᱦᱟᱱᱮ, ᱯᱟᱛᱟᱵᱤᱸᱰᱟᱹ᱾ ᱚ, ᱦᱟᱸᱰᱮ ᱜᱮ᱾ ᱩᱱ ᱡᱚᱠᱷᱟ ᱨᱮᱜᱮᱢ ᱠᱤᱨᱤᱧ ᱠᱟᱜᱼᱟ? ᱟᱨ ᱪᱮᱛᱟ᱾ ᱟᱪᱪᱷᱟ, ᱟᱪᱪᱷᱟ, ᱟᱹᱰᱤ ᱱᱟᱯᱟᱭ ᱱᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱦᱳᱭ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱧᱮᱯᱮᱞ ᱮᱱᱟ ᱞᱟᱝ, ᱟᱹᱰᱤ ᱠᱩᱥᱤᱧ ᱵᱩᱡᱷᱟᱹᱣ ᱠᱮᱜᱼᱟ, ᱦᱮᱸ᱾ ᱟᱫᱚ ᱯᱩᱨᱟᱹᱧ ᱱᱮᱸᱰᱟ ᱩᱛᱟᱹᱨᱟᱢ ᱠᱟᱱᱟ, ᱟᱨ ᱢᱤᱫᱴᱟᱝ ᱱᱮᱸᱰᱟ, ᱮᱱ ᱦᱤᱞᱳᱜ ᱫᱚᱞᱟᱝ ᱟᱸᱜᱤᱨ ᱩᱛᱟᱹᱨᱚᱜᱼᱟ᱾ ᱦᱳᱭ ᱛᱚᱵᱮ᱾ ᱦᱩᱭᱱᱟ? ᱚᱱᱟ ᱫᱚ ᱚᱱᱟ ᱯᱷᱟᱹᱜᱩᱱ ᱵᱚᱸᱜᱟ ᱠᱟᱛᱷᱟᱧ ᱞᱟᱹᱭ ᱠᱮᱫ, ᱤᱱ ᱦᱤᱞᱳᱜ ᱩᱛᱟᱹᱨ, ᱦᱮᱸ? ᱦᱳᱭ᱾ ᱴᱷᱤᱠ ᱜᱮᱭᱟ ᱛᱚᱵᱮ᱾ ᱢᱟ ᱛᱚᱵᱮ᱾ ᱱᱚᱰᱮ ᱠᱷᱚᱡ ᱟᱢ ᱱᱟᱛᱮ ᱪᱟᱞᱟᱜ ᱢᱮ, ᱤᱧ ᱫᱚ ᱱᱟᱜᱼᱟᱭ ᱱᱟᱛᱮᱧ ᱪᱟᱞᱟᱜᱼᱟ᱾ ᱦᱟᱱᱛᱮᱢ ᱪᱟᱞᱟᱜᱼᱟ? ᱱᱚᱝᱠᱟ ᱛᱮ ᱦᱚᱨ ᱯᱟᱨᱚᱢ ᱟᱠᱟᱱᱟ᱾ ᱟᱪᱪᱷᱟ, ᱴᱷᱤᱠ ᱜᱮᱭᱟ ᱛᱚᱵᱮ, ᱢᱟ ᱛᱚᱵᱮᱧ ᱪᱟᱞᱟᱜᱼᱟ᱾ ᱦᱳᱭ ᱛᱚᱵᱮ, ᱦᱮᱸ? ᱢᱟ ᱛᱚᱵᱮ᱾ ᱵᱟᱭ ᱵᱟᱭ᱾ ᱵᱟᱭ᱾